ᱛᱚ ᱱᱟᱦᱟᱜ ᱟᱵᱚ ᱵᱟᱯᱞᱟ ᱵᱷᱟᱸᱰᱟᱱ ᱞᱮᱠ ᱨᱮᱭᱟᱜ ᱥᱤᱡᱚᱱ ᱦᱚᱸ ᱥᱮᱴᱮᱨ ᱮᱱᱟ ᱟᱨ ᱵᱚᱰᱚᱡ ᱦᱟᱺᱰᱤ ᱵᱟᱝᱠᱷᱟᱱ ᱫᱚ ᱭᱟᱨ ᱟᱫᱷᱩᱨᱟ ᱜᱮ ᱵᱩᱡᱷᱟᱹᱜᱼᱟ, ᱦᱮᱸ ᱥᱮ? ᱛᱚ ᱱᱟᱦᱟᱜ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱠᱚ ᱞᱟᱹᱜᱤᱫ ᱡᱚᱵᱚᱨᱫᱚᱥᱛ ᱥᱟᱱᱛᱷᱟᱞᱤ ᱨᱮᱭᱟᱜ ᱢᱤᱫ ᱴᱨᱮᱰᱤᱥᱚᱱᱟᱞ ᱠᱟᱞᱮᱠᱥᱚᱱ ᱟᱹᱜᱩ ᱠᱟᱛᱮ ᱦᱮᱡ ᱥᱮᱴᱮᱨ ᱮᱱᱟ᱾ ᱛᱚ ᱟᱥᱚᱜ ᱠᱟᱹᱱᱟᱹᱧ ᱥᱮ ᱟᱯᱮ ᱡᱚᱛᱚ ᱯᱮ ᱠᱩᱥᱤᱭᱟᱜᱼᱟ᱾ ᱛᱚ ᱱᱟᱦᱟᱜ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱡᱚᱛᱚ ᱥᱮᱨᱮᱧ ᱫᱚᱢᱫᱟᱨ ᱜᱮᱭᱟ᱾ ᱛᱚ ᱟᱯᱮ ᱱᱤᱦᱟᱹᱛ ᱯᱮ ᱠᱩᱥᱤᱭᱟᱜᱼᱟ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱵᱟᱡᱟᱨ ᱦᱳᱥᱴᱮᱞ ᱨᱮᱜᱮᱢ ᱛᱟᱦᱮᱱ ᱫᱚ, ᱣᱩᱢᱮᱱᱥ ᱠᱚᱞᱮᱡᱽ ᱠᱩᱲᱤ ᱜᱮᱢ ᱞᱟᱹᱭᱚᱜ ᱫᱚ᱾ ᱵᱟᱡᱟᱨ ᱦᱳᱥᱴᱮᱞ ᱨᱮᱜᱮᱢ ᱛᱟᱦᱮᱱ ᱫᱚ, ᱣᱩᱢᱮᱱᱥ ᱠᱚᱞᱮᱡᱽ ᱠᱩᱲᱤ ᱜᱮᱢ ᱞᱟᱹᱭᱚᱜ ᱫᱚ᱾ ᱮ ᱥᱟᱸᱜᱟᱛ ᱥᱟᱹᱨᱤ ᱜᱮ, ᱠᱚᱞᱮᱡᱽ ᱠᱚᱫᱚ ᱠᱷᱟᱹᱞᱤ ᱜᱮ, ᱴᱮᱞᱚᱨ ᱠᱟᱹᱢᱤ ᱠᱩᱲᱤ ᱠᱟᱱᱟᱢ ᱟᱢ ᱫᱚ᱾ ᱮ ᱥᱟᱸᱜᱟᱛ ᱥᱟᱹᱨᱤ ᱜᱮ, ᱠᱚᱞᱮᱡᱽ ᱠᱚᱫᱚ ᱠᱷᱟᱹᱞᱤ ᱜᱮ, ᱴᱮᱞᱚᱨ ᱠᱟᱹᱢᱤ ᱠᱩᱲᱤ ᱠᱟᱱᱟᱢ ᱟᱢ ᱫᱚ᱾ ᱵᱟᱵᱚᱱ ᱜᱷᱟᱹᱴᱤ ᱠᱚᱲᱟ ᱟᱢ ᱫᱚ, ᱵᱮᱝᱜᱟᱞᱳᱨ ᱵᱟᱡᱟᱨ ᱪᱟᱹᱠᱨᱤᱢ ᱞᱟᱹᱭᱚᱜ ᱫᱚ᱾ ᱵᱟᱵᱚᱱ ᱜᱷᱟᱹᱴᱤ ᱠᱚᱲᱟ ᱟᱢ ᱫᱚ, ᱵᱮᱝᱜᱟᱞᱳᱨ ᱵᱟᱡᱟᱨ ᱪᱟᱹᱠᱨᱤᱢ ᱞᱟᱹᱭᱚᱜ ᱫᱚ᱾ ᱮ ᱥᱟᱸᱜᱟᱛ ᱥᱟᱹᱨᱤ ᱜᱮ, ᱪᱟᱹᱠᱨᱤ ᱠᱚᱫᱚ ᱠᱷᱟᱹᱞᱤ ᱜᱮ, ᱥᱩᱨᱩᱡ ᱚᱨᱚᱞ ᱛᱮᱜᱮᱢ ᱠᱚᱴᱟᱣ ᱫᱤᱧ ᱫᱚ᱾ ᱮ ᱥᱟᱸᱜᱟᱛ ᱥᱟᱹᱨᱤ ᱜᱮ, ᱪᱟᱹᱠᱨᱤ ᱠᱚᱫᱚ ᱠᱷᱟᱹᱞᱤ ᱜᱮ, ᱥᱩᱨᱩᱡ ᱚᱨᱚᱞ ᱛᱮᱜᱮᱢ ᱠᱚᱴᱟᱣ᱾ ᱛᱚ ᱱᱚᱣᱟ ᱥᱮᱨᱮᱧ ᱱᱟᱦᱟᱜ ᱠᱤᱱ ᱥᱟᱯᱲᱟᱣ ᱠᱟᱜᱼᱟ ᱦᱟᱸᱥ ᱦᱟᱸᱥᱞᱤ ᱦᱟᱸᱥᱫᱟ ᱯᱨᱚᱰᱟᱠᱥᱚᱱ ᱭᱩᱴᱩᱵᱽ ᱪᱮᱱᱮᱞ, ᱟᱨ ᱡᱟᱦᱟᱸ ᱫᱚ ᱱᱟᱦᱟᱜ ᱢᱤᱫ ᱮᱦᱚᱵ ᱠᱷᱚᱱ ᱜᱮ ᱟᱹᱰᱤ ᱡᱚᱵᱚᱨᱫᱚᱥᱛ ᱥᱟᱱᱛᱷᱟᱞᱤ ᱴᱨᱮᱰᱤᱥᱚᱱᱟᱞ ᱥᱮᱨᱮᱧ ᱠᱚᱠᱤᱱ ᱟᱹᱜᱩᱭᱮᱫᱼᱟ᱾ ᱛᱚ ᱱᱚᱣᱟ ᱪᱮᱱᱮᱞ ᱱᱟᱦᱟᱜ ᱰᱤᱥᱠᱨᱤᱯᱥᱚᱱ ᱨᱮ ᱛᱟᱦᱮᱱᱟ, ᱛᱚ ᱡᱟᱹᱨᱩᱲ ᱛᱮ ᱥᱟᱵᱥᱠᱨᱟᱭᱤᱵ ᱠᱟᱜ ᱯᱮ᱾ ᱟᱨ ᱱᱚᱣᱟ ᱱᱟᱦᱟᱜ ᱢᱤᱫ ᱟᱯᱠᱟᱢᱤᱝ ᱥᱮᱨᱮᱧ ᱠᱟᱱᱟ, ᱡᱚ ᱠᱤ ᱟᱹᱰᱤ ᱞᱚᱜᱚᱱ ᱱᱟᱦᱟᱜ ᱱᱚᱣᱟ ᱪᱮᱱᱮᱞ ᱨᱮᱵᱚᱱ ᱧᱮᱞ ᱫᱟᱲᱮᱭᱟᱜᱼᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱫᱮᱞᱟ ᱛᱚᱵᱮ ᱵᱚ ᱥᱟᱢᱟᱝ ᱞᱮᱜᱮ ᱦᱟᱺᱰᱤ ᱵᱟᱹᱴᱤ, ᱢᱚᱛᱞᱚᱵ ᱥᱮᱨᱮᱧ ᱨᱮᱭᱟᱜ ᱧᱩᱛᱩᱢ ᱠᱟᱱᱟ ᱦᱟᱺᱰᱤ ᱵᱟᱹᱴᱤ᱾ ᱛᱚ ᱫᱮᱞᱟ ᱵᱚᱱ ᱟᱸᱡᱚᱢ ᱞᱮᱜᱮ᱾ ᱤᱧᱟᱜ ᱪᱟᱠᱷᱱᱟ ᱯᱷᱤᱨᱤ ᱛᱤᱧ, ᱦᱟᱺᱰᱤ ᱞᱟᱯᱟᱨ ᱞᱟᱯᱟᱨ ᱛᱤᱧ᱾ ᱤᱧᱟᱜ ᱪᱟᱠᱷᱱᱟ ᱯᱷᱤᱨᱤ ᱛᱤᱧ, ᱦᱟᱺᱰᱤ ᱞᱟᱯᱟᱨ ᱞᱟᱯᱟᱨ ᱛᱤᱧ᱾ ᱮ ᱠᱚᱲᱟ ᱨᱮ, ᱮ ᱠᱚᱲᱟ ᱨᱮ, ᱧᱩ ᱛᱟᱨᱟᱭ ᱢᱮ ᱵᱚᱰᱚᱡ ᱦᱟᱺᱰᱤ ᱛᱤᱧ᱾ ᱮ ᱠᱚᱲᱟ ᱨᱮ, ᱪᱟᱠᱷᱟ ᱛᱟᱨᱟᱭ ᱢᱮ ᱟᱨᱫᱟ ᱦᱟᱺᱰᱤ ᱛᱤᱧ᱾ ᱫᱮᱞᱟ, ᱮ ᱠᱚᱲᱟ ᱨᱮ, ᱧᱩ ᱛᱟᱨᱟᱭ ᱢᱮ ᱵᱚᱰᱚᱡ ᱦᱟᱺᱰᱤ ᱛᱤᱧ᱾ ᱮ ᱠᱚᱲᱟ ᱨᱮ, ᱪᱟᱠᱷᱟ ᱛᱟᱨᱟᱭ ᱢᱮ ᱟᱨᱫᱟ ᱦᱟᱺᱰᱤ ᱛᱤᱧ᱾ ᱛᱚ ᱱᱚᱣᱟ ᱨᱮ ᱱᱟᱦᱟᱜ ᱥᱤᱝᱜᱟᱨ ᱞᱮᱠᱟᱛᱮ ᱢᱮᱱᱟᱜ ᱠᱤᱱᱟ ᱜᱳᱯᱤᱱᱟᱛᱷ ᱢᱩᱨᱢᱩ ᱟᱨ ᱥᱟᱶᱛᱮ ᱢᱮᱱᱟᱭᱟ ᱫᱮᱵᱤᱠᱟ ᱢᱟᱱᱰᱤ, ᱡᱚ ᱠᱤ ᱡᱚᱵᱚᱨᱫᱚᱥᱛ ᱠᱤᱱ ᱥᱮᱨᱮᱧ ᱟᱠᱟᱫᱼᱟ᱾ ᱟᱨ ᱱᱚᱣᱟ ᱨᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱯᱨᱚᱫᱤᱯ ᱯᱩᱨᱛᱤ ᱜᱚᱢᱠᱮ ᱛᱟᱹᱠᱤᱱ, ᱡᱚ ᱠᱤ ᱟᱹᱰᱤ ᱫᱚᱢᱫᱟᱨ ᱠᱤᱱ ᱚᱞ ᱟᱠᱟᱫᱼᱟ᱾ ᱟᱨ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱵᱟᱵᱟ ᱵᱮᱫᱽᱱᱟᱛᱷ ᱯᱷᱳᱞᱠ ᱯᱷᱤᱞᱢ ᱭᱩᱴᱩᱵᱽ ᱪᱮᱱᱮᱞ ᱨᱮ᱾ ᱛᱚ ᱞᱟᱛᱟᱨ ᱰᱤᱥᱠᱨᱤᱯᱥᱚᱱ ᱞᱤᱝᱠ ᱱᱟᱦᱟᱜ ᱛᱟᱦᱮᱱᱟ, ᱪᱮᱠ ᱟᱣᱩᱴ ᱛᱟᱵᱚᱱ ᱯᱮ᱾ ᱛᱚ ᱱᱟᱦᱟᱜ ᱛᱟᱨᱟᱢᱟᱨᱟ ᱟᱹᱞᱤᱧᱟᱜ ᱵᱷᱤᱰᱤᱭᱳ ᱨᱮᱯᱮ ᱧᱮᱞ ᱟᱠᱟᱫ ᱜᱮᱭᱟ, ᱥᱟᱱᱛᱷᱟᱞᱤ ᱨᱮᱭᱟᱜ ᱠᱩᱪ ᱵᱮᱠᱜᱨᱟᱣᱩᱱᱰ ᱢᱤᱭᱩᱡᱤᱠ ᱞᱤᱧ ᱫᱚᱦᱚ ᱠᱟᱜᱼᱟ, ᱡᱚ ᱠᱤ ᱟᱹᱰᱤ ᱡᱚᱵᱚᱨᱫᱚᱥᱛ ᱟᱸᱡᱚᱢᱚᱜᱼᱟ᱾ ᱛᱚ ᱟᱹᱰᱤ ᱜᱟᱱ ᱠᱚᱢᱮᱱᱴ ᱚᱱᱠᱟ ᱦᱮᱡ ᱞᱮᱱ ᱛᱟᱦᱮᱸᱫ ᱥᱮ, "ᱜᱚᱢᱠᱮ, ᱟᱹᱵᱤᱱ ᱚᱠᱟ ᱠᱷᱚᱱ ᱢᱤᱭᱩᱡᱤᱠ ᱵᱤᱱ ᱰᱟᱞᱟᱣᱟ ᱥᱮ ᱚᱠᱟ ᱪᱮᱱᱮᱞ ᱠᱷᱚᱱ ᱵᱤᱱ ᱧᱟᱢᱮᱜᱼᱟ?" ᱛᱚ ᱱᱚᱣᱟ ᱞᱤᱧ ᱤᱱᱴᱨᱳᱰᱤᱭᱩᱥᱤᱝ ᱮᱜᱼᱟ, ᱡᱟᱦᱟᱸ ᱫᱚ ᱱᱟᱦᱟᱜ ᱥᱟᱱᱛᱷᱟᱞᱤ FL mobile YouTube channel ᱢᱮᱱᱟᱜᱼᱟ᱾ ᱚᱸᱰᱮ ᱠᱷᱚᱱ ᱜᱮ ᱟᱹᱞᱤᱧ ᱥᱟᱱᱛᱷᱟᱞᱤ ᱨᱮᱭᱟᱜ ᱡᱟᱦᱟᱸ ᱜᱮ ᱵᱮᱠᱜᱨᱟᱣᱩᱱᱰ ᱢᱤᱭᱩᱡᱤᱠ ᱠᱚ ᱛᱟᱦᱮᱱᱟ, ᱚᱸᱰᱮ ᱠᱷᱚᱱ ᱜᱮᱞᱤᱧ ᱤᱭᱩᱡᱟ᱾ ᱤᱧᱟᱹᱜ ᱪᱮᱱᱮᱞ ᱱᱟᱦᱟᱜ ᱰᱤᱥᱠᱨᱤᱯᱥᱚᱱ ᱨᱮᱯᱮ ᱧᱟᱢᱟ, ᱛᱚ ᱥᱟᱵᱥᱠᱨᱟᱭᱤᱵ ᱠᱟᱜ ᱛᱟᱵᱚᱱ ᱯᱮ ᱟᱨ ᱟᱯᱮ ᱦᱚᱸ ᱚᱸᱰᱮ ᱠᱷᱚᱱ ᱱᱚᱣᱟ ᱢᱤᱭᱩᱡᱤᱠ ᱠᱚᱯᱮ ᱤᱭᱩᱡᱽ ᱫᱟᱲᱮᱭᱟᱜᱼᱟ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱥᱟᱨᱡᱚᱢ ᱵᱟᱦᱟ ᱜᱚᱴᱟ ᱵᱟᱦᱟᱭᱮᱱᱟ, ᱫᱟᱨᱮ ᱠᱚᱨᱮ ᱥᱟᱡᱟᱣ ᱯᱮᱨᱮᱡ ᱮᱱᱟ᱾ ᱮ ᱜᱟᱛᱮ ᱨᱮ, ᱢᱚᱱᱳᱦᱚᱨᱯᱩᱨ ᱵᱟᱦᱟ ᱯᱟᱛᱟ ᱥᱮᱴᱮᱨᱮᱱᱟ᱾ ᱮ ᱜᱟᱛᱮ ᱨᱮ, ᱢᱚᱱᱳᱦᱚᱨᱯᱩᱨ ᱵᱟᱦᱟ ᱯᱟᱛᱟ ᱥᱮᱴᱮᱨᱮᱱᱟ᱾ ᱧᱮᱞ ᱧᱮᱞ ᱛᱮ ᱯᱷᱟᱹᱜᱩᱱ ᱵᱚᱞᱚᱭᱮᱱᱟ, ᱢᱩᱞᱩᱜ ᱠᱷᱚᱱᱟᱜ ᱢᱚᱬᱮ ᱢᱟᱦᱟᱭᱮᱱᱟ᱾ ᱛᱚ ᱱᱚᱣᱟ ᱱᱟᱦᱟᱜ ᱠᱤᱱ ᱥᱮᱨᱮᱧ ᱟᱠᱟᱫ ᱟᱵᱚ ᱡᱚ ᱥᱟᱱᱛᱷᱟᱞᱤ ᱨᱤᱱᱤᱡ ᱞᱮᱡᱮᱱᱰᱟᱨᱤ ᱥᱤᱝᱜᱟᱨ ᱢᱮᱱᱟᱜ ᱠᱤᱱᱟ ᱞᱮᱴ ᱞᱩᱥᱮᱱ ᱫᱟ ᱛᱟᱹᱠᱤᱱ, ᱟᱨ ᱟᱹᱠᱤᱱ ᱥᱟᱶᱛᱮ ᱢᱮᱱᱟᱜ ᱠᱤᱱᱟ ᱡᱚᱵᱟ ᱦᱮᱢᱵᱨᱚᱢ ᱛᱟᱹᱠᱤᱱ, ᱟᱨ ᱡᱟᱦᱟᱸ ᱫᱚᱠᱤᱱ ᱚᱞ ᱞᱮᱫ ᱛᱟᱦᱮᱸᱫ ᱱᱟᱦᱟᱜ ᱢᱚᱱᱚᱫᱟ ᱛᱟᱹᱠᱤᱱ, ᱟᱨ ᱟᱹᱰᱤ ᱜᱮ ᱡᱚᱵᱚᱨᱫᱚᱥᱛ ᱦᱩᱭ ᱠᱟᱱᱟ᱾ ᱛᱚ ᱚᱱᱟ ᱨᱮᱭᱟᱜ ᱯᱷᱩᱞ ᱥᱮᱨᱮᱧ ᱟᱵᱚ ᱵᱚᱱ ᱧᱟᱢ ᱫᱟᱲᱮᱭᱟᱜᱼᱟ GR music YouTube channel ᱨᱮ᱾ ᱛᱚ ᱱᱟᱦᱟᱜ ᱟᱯᱮ ᱞᱟᱹᱭ ᱯᱮᱥᱮ ᱱᱚᱣᱟ ᱥᱮᱨᱮᱧ ᱟᱸᱡᱚᱢ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮ᱾ ᱱᱮ ᱥᱟᱰᱮ ᱢᱮ ᱫᱩᱵᱩᱞᱟᱹ ᱠᱚᱲᱟ ᱦᱟᱨᱟ, ᱨᱟᱠᱟᱵ ᱡᱚᱛᱚ ᱵᱟᱭᱟᱨ ᱰᱟᱺᱜᱩᱣᱟᱹ ᱠᱚᱲᱟ᱾ ᱦᱟᱴ ᱯᱟᱛᱟ ᱞᱮ ᱫᱟᱬᱟᱱᱟ ᱮ ᱢᱟᱹᱭ, ᱢᱚᱱᱮ ᱨᱮ ᱵᱟᱹᱱᱩᱜ ᱞᱟᱜᱟᱢ ᱡᱚᱲᱟ᱾ ᱦᱟᱴ ᱯᱟᱛᱟ ᱞᱮ ᱫᱟᱬᱟᱱᱟ ᱮ ᱢᱟᱹᱭ, ᱢᱚᱱᱮ ᱨᱮ ᱵᱟᱹᱱᱩᱜ ᱞᱟᱜᱟᱢ ᱡᱚᱲᱟ᱾ ᱟᱯᱮ ᱜᱮ ᱪᱮᱫᱟᱜ ᱵᱟᱥᱠᱮ ᱵᱟᱭᱟ, ᱫᱟᱢ ᱠᱚ ᱢᱚᱫᱩᱵ ᱞᱟᱵᱮᱰᱟ ᱠᱚᱲᱟ᱾ ᱛᱚ ᱱᱚᱜᱼᱚᱭ ᱱᱚᱣᱟ ᱥᱮᱨᱮᱧ ᱟᱵᱚ ᱡᱚᱛᱚ ᱠᱚ ᱴᱷᱮᱱ ᱥᱟᱯᱲᱟᱣ ᱠᱟᱜᱼᱟ ᱵᱤᱡᱚᱭ ᱡᱤᱵᱤ ᱯᱨᱚᱰᱟᱠᱥᱚᱱ, ᱟᱨ ᱡᱟᱦᱟᱸ ᱛᱟᱹᱠᱤᱱ ᱱᱟᱦᱟᱜ ᱠᱤᱱ ᱥᱮᱨᱮᱧ ᱟᱠᱟᱫᱼᱟ ᱠᱷᱮᱞᱟᱨᱟᱢ ᱢᱟᱨᱰᱤ ᱟᱨ ᱟᱹᱠᱤᱱ ᱥᱟᱶᱛᱮ ᱢᱮᱱᱟᱜ ᱠᱤᱱᱟ ᱥᱩᱠᱩᱢᱟ ᱛᱟᱹᱠᱤᱱ, ᱟᱨ ᱡᱟᱦᱟᱸ ᱫᱚ ᱱᱟᱦᱟᱜ ᱱᱚᱣᱟ ᱨᱮᱭᱟᱜ ᱞᱤᱨᱤᱠᱥ ᱠᱤᱱ ᱜᱟᱜ ᱜᱟᱵᱟᱱ ᱟᱠᱟᱫᱼᱟ SR ᱵᱟᱥᱠᱮ ᱜᱚᱢᱠᱮ ᱛᱟᱹᱠᱤᱱ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱟᱺᱜᱤ ᱢᱤᱱᱟᱹᱧ ᱛᱤᱠᱤᱱ ᱛᱩᱯᱩᱱ ᱜᱷᱟᱴ ᱨᱮ, ᱟᱯᱮ ᱴᱚᱞᱟ ᱛᱩᱯᱩᱱ ᱫᱷᱤᱨᱤ ᱪᱚᱴ ᱨᱮ᱾ ᱛᱟᱺᱜᱤ ᱢᱤᱱᱟᱹᱧ ᱛᱤᱠᱤᱱ ᱛᱩᱯᱩᱱ ᱜᱷᱟᱴ ᱨᱮ, ᱟᱯᱮ ᱴᱚᱞᱟ ᱛᱩᱯᱩᱱ ᱫᱷᱤᱨᱤ ᱪᱚᱴ ᱨᱮ᱾ ᱜᱟᱰᱟ ᱟᱲᱮ ᱱᱤᱥᱚᱱᱟ ᱠᱟ, ᱟᱢ ᱦᱚᱸ ᱦᱚᱸ ᱵᱟᱢ ᱥᱮᱴᱮᱨᱚᱜ ᱠᱟᱱ, ᱱᱮᱰᱟ ᱵᱮᱲᱟ ᱯᱚᱞᱚᱢᱚᱜ ᱠᱟᱱ, ᱜᱟᱰᱟ ᱟᱲᱮ ᱱᱤᱥᱚᱱᱟ ᱠᱟᱱ, ᱟᱢ ᱦᱚᱸ ᱛᱚ ᱵᱟᱢ ᱥᱮᱴᱮᱨᱚᱜ ᱠᱟᱱ, ᱱᱮᱰᱟ ᱵᱮᱲᱟ ᱯᱚᱞᱚᱢᱚᱜ ᱠᱟᱱ᱾ ᱥᱟᱺᱜᱤᱧ ᱠᱷᱚᱱᱤᱧ ᱠᱚᱭᱚᱜ ᱱᱚᱣᱟ ᱥᱮᱨᱮᱧ ᱥᱟᱯᱲᱟᱣ ᱟᱠᱟᱫ ᱥᱟᱸᱜᱟᱛ ᱯᱷᱤᱞᱢ ᱯᱨᱚᱰᱟᱠᱥᱚᱱ ᱟᱨ ᱱᱚᱣᱟ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱩᱫᱚᱭ ᱦᱟᱸᱥᱫᱟ ᱟᱨ ᱫᱮᱵᱮᱠᱟ ᱢᱟᱨᱰᱤ ᱢᱮᱢ ᱛᱟᱹᱠᱤᱱ, ᱡᱚ ᱠᱤ ᱵᱚᱦᱩᱛ ᱦᱤ ᱯᱷᱮᱱᱴᱟᱥᱴᱤᱠ ᱥᱮᱨᱮᱧ ᱦᱩᱭ ᱟᱠᱟᱱᱟ ᱭᱟᱨ᱾ ᱛᱚ ᱟᱯᱮ ᱠᱚᱢᱮᱱᱴ ᱠᱟᱛᱮ ᱡᱟᱹᱨᱩᱲ ᱞᱟᱹᱭ ᱯᱮ ᱟᱯᱮ ᱚᱠᱟ ᱞᱮᱠᱟ ᱵᱩᱡᱷᱟᱹᱣ ᱠᱮᱜᱼᱟ ᱢᱮᱱᱛᱮ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ ᱟᱨ ᱟᱥᱚᱜ ᱠᱟᱱᱟᱞᱤᱧ ᱥᱮ ᱟᱯᱮ ᱱᱚᱣᱟ ᱵᱷᱤᱰᱤᱭᱳ ᱯᱮ ᱠᱩᱥᱤᱭᱟᱜᱼᱟ ᱢᱮᱱᱛᱮ, ᱟᱨ ᱡᱚᱛᱚ ᱨᱮ ᱱᱟᱦᱟᱜ ᱞᱤᱝᱠ ᱰᱤᱥᱠᱨᱤᱯᱥᱚᱱ ᱯᱮ ᱧᱟᱢᱟ, ᱛᱚ ᱚᱸᱰᱮ ᱠᱷᱚᱱ ᱪᱟᱞᱟᱣ ᱠᱟᱛᱮ ᱪᱮᱠ ᱟᱣᱩᱴ ᱛᱟᱵᱚᱱ ᱯᱮ᱾ ᱛᱚ ᱵᱟᱥ ᱭᱟᱨ, ᱟᱹᱞᱤᱧ ᱜᱮ ᱵᱤᱫᱟᱹᱭ ᱮᱢᱟᱞᱤᱧ ᱯᱮ, ᱧᱟᱯᱟᱢ ᱵᱚ ᱟᱨ ᱢᱤᱫᱴᱟᱝ ᱡᱚᱵᱚᱨᱫᱚᱥᱛ ᱱᱚᱝᱠᱟ ᱜᱮ ᱥᱟᱱᱛᱟᱲᱤ ᱴᱨᱮᱰᱤᱥᱚᱱᱟᱞ ᱨᱮᱭᱟᱜ ᱢᱤᱫ ᱠᱟᱞᱮᱠᱥᱚᱱ ᱨᱮᱭᱟᱜ ᱵᱷᱤᱰᱤᱭᱳ ᱨᱮ᱾ ᱛᱚ ᱡᱚᱛᱚ ᱜᱮ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱟᱨ ᱵᱟᱭ ᱵᱟᱭ᱾ ᱟᱨ ᱡᱟᱦᱟᱸ ᱜᱮ ᱱᱟᱦᱟᱜ ᱵᱷᱤᱰᱤᱭᱳ ᱠᱚ ᱢᱮᱱᱟᱜᱼᱟ, ᱮᱱᱡᱚᱭ ᱛᱟᱵᱚᱱ ᱯᱮ᱾